ᱡᱚᱦᱟᱨ ᱥᱟᱱᱟᱢ ᱜᱟᱛᱮ ᱠᱚ, ᱪᱮᱫ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱡᱚᱛᱚ ᱱᱟᱯᱟᱭ ᱜᱮ ᱦᱮᱱᱟᱜ ᱯᱮᱭᱟ ᱟᱨ ᱤᱧᱟᱹᱜ ᱵᱷᱤᱰᱤᱭᱳ ᱯᱮ ᱧᱮᱞ ᱤᱫᱤᱭᱮᱫ ᱛᱟᱵᱚᱱ ᱜᱮᱭᱟ ᱯᱟᱞᱮ᱾ ᱟᱨ ᱛᱤᱦᱤᱧ ᱫᱚ ᱢᱤᱫᱴᱮᱱ ᱱᱟᱣᱟ ᱮᱞᱵᱟᱢ ᱦᱤᱡᱩᱜ ᱠᱟᱱᱟ, ᱮᱞᱵᱟᱢ ᱨᱮᱭᱟᱜ ᱧᱩᱛᱩᱢ ᱫᱚ ᱦᱩᱭᱩᱜ ᱠᱟᱱᱟ ᱢᱟᱹᱡᱷᱤ ᱠᱚᱨᱮᱱ ᱜᱩᱛᱤ ᱠᱚᱲᱟ, ᱴᱷᱤᱠ ᱜᱮᱭᱟ᱾ ᱟᱨ ᱱᱚᱣᱟ ᱵᱷᱤᱰᱤᱭᱳ ᱫᱚ ᱚᱠᱟᱴᱟᱜ ᱪᱮᱱᱮᱞ ᱨᱮᱠᱚ ᱨᱤᱞᱤᱡᱽ ᱛᱟᱵᱚᱱᱟ ᱟᱨ ᱚᱠᱚᱭ ᱠᱚᱠᱚ ᱠᱟᱹᱢᱤ ᱟᱠᱟᱫᱼᱟ, ᱪᱚᱞᱚ ᱛᱚᱵᱮ ᱯᱷᱨᱮᱱᱰᱥ, ᱚᱱᱟ ᱵᱷᱤᱰᱤᱭᱳ ᱨᱮ ᱱᱟᱥᱮᱱᱟᱜ ᱠᱞᱤᱯ ᱵᱚᱱ ᱧᱮᱞ ᱞᱮᱜᱮ᱾ ᱠᱟᱰᱟᱧ ᱜᱩᱯᱤ ᱠᱚᱣᱟ ᱤᱧ ᱢᱟ ᱯᱩᱴᱩᱨ ᱴᱟᱺᱰᱤ ᱨᱮ, ᱫᱤᱱᱟᱹᱢ ᱦᱤᱞᱳᱜ ᱤᱧ ᱠᱚᱭᱚᱜ ᱵᱟᱲᱟ ᱛᱟᱞᱟ ᱰᱟᱦᱟᱨ ᱨᱮ᱾ ᱢᱟᱹᱡᱷᱤ ᱠᱚᱨᱮᱱ ᱜᱩᱛᱤ ᱠᱚᱲᱟ ᱟᱹᱰᱤ ᱦᱤᱨᱳᱢ ᱧᱮᱞᱚᱜᱼᱟ, ᱫᱤᱱᱟᱹᱢ ᱟᱞᱚᱢ ᱧᱟᱯᱟᱢᱤᱧᱟ ᱢᱚᱱ ᱛᱚᱞᱚᱜᱼᱟ᱾ ᱢᱟᱥᱮ ᱟᱢᱮᱢ ᱠᱚᱭᱚᱜ ᱟᱹᱧᱟᱹ ᱵᱤᱴᱤ, ᱟᱢᱮᱢ ᱞᱟᱸᱫᱟᱣᱟᱹᱧ, ᱢᱟᱥᱮ ᱨᱤᱫᱟᱹᱭ ᱛᱟᱞᱟ ᱫᱩᱞᱟᱹᱲ ᱥᱟᱛᱮ ᱛᱤᱨᱮᱢ ᱪᱟᱞᱟᱣᱟ᱾ ᱱᱤᱭᱟᱹ ᱵᱷᱤᱰᱤᱭᱳ ᱨᱮᱫᱚ ᱦᱤᱨᱳ ᱦᱤᱨᱳᱭᱤᱱ ᱞᱮᱠᱟᱛᱮ ᱢᱮᱱᱟᱜ ᱠᱤᱱᱟ ᱨᱤᱝᱠᱩ ᱨᱟᱡᱽ ᱟᱨ ᱮᱥ ᱴᱤᱱᱟ, ᱴᱷᱤᱠ ᱜᱮᱭᱟ᱾ ᱟᱨ ᱥᱤᱝᱜᱟᱨ ᱫᱚ ᱥᱴᱤᱯᱷᱟᱱ ᱟᱨ ᱢᱚᱧᱡᱩᱞᱟ, ᱟᱨ ᱞᱟᱭᱨᱤᱠᱥ ᱫᱚ ᱚᱞ ᱠᱟᱫ ᱛᱟᱵᱚᱱᱟ ᱢᱚᱧᱡᱩᱞᱟ ᱜᱮ᱾ ᱱᱤᱭᱟᱹ ᱵᱷᱤᱰᱤᱭᱳ ᱫᱚ ᱮᱰᱤᱴ ᱠᱟᱫ ᱛᱟᱵᱚᱱᱟ ᱥᱤ ᱥᱤ ᱫᱤᱜᱮᱱ ᱥᱴᱤᱯᱷᱟᱱ ᱴᱩᱰᱩ ᱥᱴᱩᱰᱤᱭᱳ ᱫᱩᱢᱠᱟ ᱨᱮ, ᱴᱷᱤᱠ ᱜᱮᱭᱟ᱾ ᱟᱨ ᱱᱚᱣᱟ ᱵᱷᱤᱰᱤᱭᱳ ᱚᱠᱚᱭ ᱠᱮᱢᱮᱨᱟ ᱟᱠᱟᱫ ᱛᱟᱵᱚᱱᱟ ᱩᱱᱤ ᱫᱚ ᱫᱤᱜᱮᱱ᱾ ᱰᱟᱭᱨᱮᱠᱴᱚᱨ ᱫᱚ ᱢᱮᱱᱟᱭ ᱛᱟᱵᱚᱱᱟ ᱟᱯᱥᱟᱨᱟ ᱢᱩᱨᱢᱩ, ᱟᱨ ᱢᱤᱣᱡᱤᱠ ᱫᱚ ᱮᱢ ᱠᱟᱫ ᱛᱟᱵᱚᱱᱟ ᱥᱴᱤᱯᱷᱟᱱ ᱟᱨ ᱯᱚᱨᱤᱛᱳᱥ, ᱴᱷᱤᱠ ᱜᱮᱭᱟ᱾ ᱟᱨ ᱱᱚᱣᱟ ᱵᱷᱤᱰᱤᱭᱳ ᱫᱚᱵᱚᱱ ᱧᱮᱞ ᱧᱟᱢᱟ ᱥᱴᱤᱯᱷᱟᱱ ᱴᱩᱰᱩ ᱚᱯᱷᱤᱥᱤᱭᱟᱞ ᱤᱭᱩᱴᱩᱵᱽ ᱪᱮᱱᱮᱞ, ᱟᱨ ᱵᱟᱠᱷᱟᱡ ᱤᱧᱟᱹᱜ ᱰᱤᱥᱠᱨᱤᱯᱥᱚᱱ ᱵᱚᱠᱥ ᱨᱮ ᱞᱤᱝᱠ ᱤᱧ ᱮᱢ ᱠᱟᱜᱼᱟ, ᱚᱸᱰᱮ ᱠᱷᱚᱡ ᱵᱚᱱ ᱥᱟᱵᱥᱠᱨᱟᱭᱤᱵ ᱫᱟᱲᱮᱭᱟᱜᱼᱟ᱾ ᱵᱷᱤᱰᱤᱭᱳ ᱡᱩᱫᱤ ᱯᱮ ᱠᱩᱥᱤᱭᱟᱫᱟ ᱠᱷᱟᱡ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱥᱚᱸᱜᱮ ᱪᱮᱱᱮᱞ ᱥᱟᱵᱥᱠᱨᱟᱭᱤᱵ ᱛᱟᱵᱚᱱ ᱯᱮ, ᱥᱚᱸᱜᱮ ᱛᱮ ᱵᱮᱞ ᱟᱭᱠᱚᱱ ᱠᱚᱴᱟᱜ ᱛᱟᱭ ᱛᱟᱵᱚᱱ, ᱡᱟᱠᱤ ᱱᱚᱝᱠᱟᱱ ᱱᱟᱣᱟ ᱱᱟᱣᱟ ᱵᱷᱤᱰᱤᱭᱳᱧ ᱟᱯᱞᱳᱰ ᱛᱟᱵᱚᱱᱟ, ᱡᱚᱛᱚ ᱠᱷᱚᱱ ᱞᱟᱦᱟ ᱨᱮ ᱱᱳᱴᱤᱯᱷᱤᱠᱮᱥᱚᱱ ᱟᱯᱮ ᱥᱮᱱ ᱯᱮ ᱛᱟᱵᱚᱱᱟ, ᱴᱷᱤᱠ ᱜᱮᱭᱟ᱾ ᱟᱨ ᱪᱚᱞᱚ ᱛᱚᱵᱮ ᱯᱷᱨᱮᱱᱰᱥ, ᱵᱷᱤᱰᱤᱭᱳ ᱵᱟᱵᱚᱱ ᱵᱤᱞᱚᱢᱟ, ᱱᱚᱰᱮ ᱜᱮᱵᱚᱱ ᱢᱩᱪᱟᱹᱫ ᱠᱟᱜ ᱞᱮᱜᱮ᱾